ᱛᱮᱦᱮᱧ ᱫᱚᱵᱚᱱ ᱟᱸᱡᱚᱢᱟ ᱫᱚᱲᱚ ᱥᱮ ᱯᱟᱨᱴ ᱚᱯᱷ ᱥᱯᱤᱪ ᱚᱠᱟ ᱠᱚ ᱢᱮᱛᱟᱜ ᱠᱟᱱᱟ᱾ ᱟᱹᱲᱟᱹ ᱠᱚ ᱟᱯᱲᱮ ᱢᱩᱲ ᱯᱟᱹᱨᱤᱥ, ᱡᱮᱱᱨᱮᱫ ᱟᱨ ᱚᱡᱟ ᱡᱮᱞᱮᱫ ᱠᱟᱛᱮ ᱟᱹᱭᱟᱹᱛ ᱜᱟᱵᱟᱱ ᱞᱮᱱᱠᱷᱟᱱ ᱩᱱ ᱫᱚ ᱟᱹᱭᱟᱹᱛ ᱨᱮᱭᱟᱜ ᱢᱤᱢᱤᱫᱴᱟᱝ ᱟᱹᱲᱟᱹ ᱫᱚ ᱫᱚᱲᱚ ᱢᱮᱱᱛᱮ ᱢᱮᱱᱚᱜᱚᱜᱼᱟ᱾ ᱡᱮᱞᱮᱠᱟ, ᱤᱧ ᱫᱟᱠᱟᱧ ᱡᱚᱢᱮᱫᱟ᱾ ᱱᱚᱣᱟ ᱟᱹᱭᱟᱹᱛ ᱨᱮᱱᱟᱜ ᱡᱚᱢᱮᱫᱟ ᱫᱚ ᱡᱚᱢ ᱠᱟᱱᱣᱟ ᱟᱹᱲᱟᱹ ᱟᱨ ᱮᱫᱟ ᱡᱮᱱᱨᱮᱫ ᱟᱹᱲᱟᱹ ᱢᱮᱥᱟ ᱠᱟᱛᱮ ᱡᱚᱢᱮᱫᱟ ᱠᱟᱱᱣᱟ ᱫᱚᱲᱚ ᱦᱩᱭ ᱟᱠᱟᱱᱟ᱾ ᱟᱹᱭᱟᱹᱛ ᱨᱮ ᱞᱟᱜᱟᱛᱚᱜ ᱟᱹᱲᱟᱹ ᱠᱚ ᱟᱯᱲᱮ ᱯᱟᱹᱨᱤᱥ ᱦᱟᱛᱟᱣ ᱠᱟᱛᱮ ᱫᱚᱲᱚᱢᱚᱜ ᱜᱩᱱ ᱞᱮᱠᱟᱛᱮ ᱫᱚᱲᱚ ᱫᱚ ᱟᱨᱮ ᱛᱷᱚᱠ ᱨᱮ ᱦᱟᱹᱴᱤᱧ ᱟᱠᱟᱱᱟ᱾ ᱡᱮᱞᱮᱠᱟ, ᱧᱩᱱᱩᱢ ᱫᱚᱲᱚ, ᱩᱧᱩᱢ ᱫᱚᱲᱚ, ᱠᱟᱱᱣᱟ ᱫᱚᱲᱚ, ᱜᱩᱱᱩᱱ ᱫᱚᱲᱚ, ᱛᱚᱱᱚᱲ ᱫᱚᱲᱚ, ᱛᱚᱱᱚᱝ ᱫᱚᱲᱚ, ᱜᱟᱹᱱᱟᱹᱴ ᱫᱚᱲᱚ, ᱦᱟᱱᱟᱣ ᱫᱚᱲᱚ, ᱡᱮᱱᱨᱮᱫ ᱫᱚᱲᱚ᱾ ᱱᱤᱛᱚᱜ ᱫᱚᱵᱚᱱ ᱟᱸᱡᱚᱢᱟ ᱧᱩᱱᱩᱢ ᱫᱚᱲᱚ᱾ ᱟᱹᱭᱟᱹᱛ ᱨᱮᱭᱟᱜ ᱡᱟᱦᱟᱸ ᱟᱹᱲᱟᱹᱛᱮ ᱡᱟᱦᱟᱱᱟᱜ ᱵᱟᱝ ᱡᱟᱦᱟᱱᱟᱜ ᱨᱮᱭᱟᱜ ᱧᱩᱛᱩᱢ ᱧᱩᱢᱚᱜᱼᱟ, ᱢᱮᱱᱢᱮ ᱡᱟᱦᱟᱸᱛᱮ ᱡᱤᱣᱤᱭᱟᱱ, ᱵᱤᱱ ᱡᱤᱣᱤᱭᱟᱱ, ᱧᱮᱞᱚᱜ ᱟᱱ, ᱵᱟᱝ ᱧᱮᱞᱚᱜ ᱟᱱ ᱴᱷᱟᱶ ᱟᱨ ᱡᱟᱭ ᱡᱤᱱᱤᱥ, ᱵᱷᱟᱵᱽ, ᱫᱩᱨᱤᱵᱽ ᱮᱢᱟᱱ ᱠᱚ ᱨᱮᱭᱟᱜ ᱧᱩᱛᱩᱢᱮ ᱯᱷᱚᱴᱮᱞᱟ, ᱚᱱᱠᱟᱱ ᱫᱚᱲᱚ ᱫᱚ ᱧᱩᱱᱩᱢ ᱫᱚᱲᱚ ᱞᱮᱠᱟᱛᱮ ᱩᱨᱩᱢᱚᱜᱼᱟ᱾ ᱡᱮᱞᱮᱠᱟ, ᱵᱟᱹᱵᱩ ᱫᱚ ᱴᱟᱴᱟᱭ ᱥᱮᱱ ᱮᱱᱟ᱾ ᱱᱚᱣᱟ ᱟᱹᱭᱟᱹᱛ ᱨᱮ ᱵᱟᱹᱵᱩ ᱫᱚ ᱦᱚᱲ ᱟᱨ ᱴᱟᱴᱟ ᱫᱚ ᱴᱷᱟᱶ ᱨᱮᱭᱟᱜ ᱧᱩᱛᱩᱢᱮ ᱵᱩᱡᱷᱟᱹᱣ ᱦᱚᱪᱚᱭᱮᱫᱟ᱾ ᱟᱨᱦᱚᱸ ᱡᱤᱣᱤᱣᱟᱱ, ᱵᱤᱱ ᱡᱤᱣᱤᱣᱟᱱ, ᱵᱟᱝ ᱧᱮᱞᱚᱜ ᱟᱱ ᱴᱷᱟᱶ, ᱜᱩᱱ ᱮᱢᱟᱱ ᱠᱚᱨᱮᱱᱟᱜ ᱛᱚᱨᱟᱱ ᱞᱮᱠᱟᱛᱮ ᱧᱩᱱᱩᱢ ᱫᱚᱲᱚ ᱫᱚ ᱛᱩᱨᱩᱭ ᱜᱚᱴᱮᱱ ᱦᱟᱹᱴᱤᱧ ᱨᱮ ᱦᱟᱹᱴᱤᱧ ᱟᱠᱟᱱᱟ᱾ ᱡᱮᱞᱮᱠᱟ, ᱵᱩᱴᱟᱹᱱ ᱧᱩᱱᱩᱢ ᱫᱚᱲᱚ, ᱢᱮᱞᱟᱱ ᱧᱩᱱᱩᱢ ᱫᱚᱲᱚ, ᱜᱩᱱᱟᱱ ᱧᱩᱱᱩᱢ ᱫᱚᱲᱚ, ᱫᱩᱨᱤᱵᱟᱱ ᱧᱩᱱᱩᱢ ᱫᱚᱲᱚ, ᱜᱩᱱᱟᱱ ᱧᱩᱱᱩᱢ ᱫᱚᱲᱚ, ᱠᱟᱱᱣᱟᱨᱤ ᱧᱩᱱᱩᱢ ᱫᱚᱲᱚ᱾ ᱱᱤᱛᱚᱜ ᱫᱚᱵᱚᱱ ᱟᱸᱡᱚᱢᱟ ᱵᱩᱴᱟᱹᱱ ᱧᱩᱱᱩᱢ ᱫᱚᱲᱚ᱾ ᱟᱹᱭᱟᱹᱛ ᱨᱮ ᱡᱟᱦᱟᱸ ᱧᱩᱱᱩᱢ ᱫᱚᱲᱚ ᱡᱤᱣᱤᱭᱟᱱ, ᱵᱤᱱ ᱡᱤᱣᱤᱭᱟᱱ ᱟᱨ ᱴᱷᱟᱶ ᱠᱚ ᱵᱩᱴᱟᱹ ᱥᱟᱺᱦᱤᱡ ᱮ ᱟᱴᱠᱟᱨ ᱦᱚᱪᱚᱭᱟ, ᱚᱱᱟ ᱫᱚᱲᱚ ᱫᱚ ᱵᱩᱴᱟᱹᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱩᱱᱤ ᱜᱟᱝ ᱱᱟᱹᱭ ᱨᱮᱭ ᱛᱩᱯᱩᱱ ᱠᱟᱱᱟ᱾ ᱱᱚᱣᱟ ᱟᱹᱭᱟᱹᱛ ᱨᱮ ᱜᱟᱝ ᱱᱟᱹᱭ ᱢᱤᱫᱴᱟᱝ ᱱᱟᱹᱭ ᱨᱮᱱᱟᱜ ᱧᱩᱛᱩᱢ ᱵᱩᱴᱟᱹ ᱥᱟᱺᱦᱤᱡ ᱮ ᱵᱟᱰᱟᱭᱚᱜ ᱠᱟᱱᱟ᱾ ᱚᱱᱟᱛᱮ ᱱᱚᱣᱟ ᱫᱚ ᱵᱩᱴᱟᱹᱱ ᱧᱩᱱᱩᱢ ᱫᱚᱲᱚ ᱠᱟᱱᱟ᱾ ᱵᱩᱴᱟᱹᱱ ᱧᱩᱱᱩᱢ ᱫᱚᱲᱚ ᱟᱨᱦᱚᱸ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱡᱤᱣᱤᱣᱟᱱ ᱵᱩᱴᱟᱹᱱ ᱧᱩᱱᱩᱢ ᱫᱚᱲᱚ ᱟᱨ ᱫᱚᱥᱟᱨᱟᱜ ᱫᱚ ᱵᱤᱱ ᱡᱤᱣᱤᱣᱟᱱ ᱵᱩᱴᱟᱹᱱ ᱧᱩᱱᱩᱢ ᱫᱚᱲᱚ᱾ ᱡᱤᱣᱤᱣᱟᱱ ᱵᱩᱴᱟᱹᱱ ᱧᱩᱱᱩᱢ ᱫᱚᱲᱚ ᱫᱚ ᱚᱱᱟ ᱠᱚ ᱢᱮᱛᱟᱜᱼᱟ, ᱡᱟᱦᱟᱸ ᱵᱩᱴᱟᱹᱱ ᱧᱩᱱᱩᱢ ᱫᱚᱲᱚ ᱛᱮ ᱡᱤᱣᱤᱣᱟᱱ ᱥᱩᱢᱩᱝ ᱠᱚᱣᱟᱜ ᱧᱩᱛᱩᱢ ᱜᱮ ᱵᱩᱴᱟᱹ ᱥᱟᱺᱦᱤᱡ ᱯᱷᱚᱴᱮᱞᱚᱜᱼᱟ, ᱚᱱᱟ ᱜᱮ ᱡᱤᱣᱤᱣᱟᱱ ᱵᱩᱴᱟᱹᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱥᱟᱹᱫᱷᱩ ᱨᱟᱢᱪᱟᱸᱫᱽ ᱢᱩᱨᱢᱩ ᱠᱟᱢᱟᱨᱵᱟᱹᱱᱫᱤ ᱟᱛᱳ ᱨᱮᱭ ᱡᱟᱱᱟᱢ ᱞᱮᱱᱟ᱾ ᱱᱚᱣᱟ ᱟᱹᱭᱟᱹᱛ ᱨᱮ ᱥᱟᱹᱫᱷᱩ ᱨᱟᱢᱪᱟᱸᱫᱽ ᱢᱩᱨᱢᱩ ᱫᱚ ᱢᱤᱫᱴᱟᱝ ᱦᱚᱲᱟᱜ ᱧᱩᱛᱩᱢ ᱵᱩᱴᱟᱹ ᱥᱟᱺᱦᱤᱡ ᱵᱩᱡᱷᱟᱹᱣᱚᱜ ᱠᱟᱱᱟ᱾ ᱚᱱᱟ ᱞᱮᱠᱟᱛᱮ ᱱᱚᱣᱟ ᱫᱚ ᱡᱤᱣᱤᱣᱟᱱ ᱵᱩᱴᱟᱹᱱ ᱧᱩᱱᱩᱢ ᱫᱚᱲᱚ ᱠᱟᱱᱟ᱾ ᱵᱤᱱ ᱡᱤᱣᱤᱣᱟᱱ ᱵᱩᱴᱟᱹᱱ ᱧᱩᱱᱩᱢ ᱫᱚᱲᱚ ᱫᱚ ᱚᱱᱟ ᱠᱚ ᱢᱮᱛᱟᱜᱼᱟ, ᱡᱟᱦᱟᱸ ᱧᱩᱱᱩᱢ ᱫᱚᱲᱚ ᱛᱮ ᱵᱤᱱ ᱡᱤᱣᱤᱣᱟᱱᱟᱜ ᱫᱩᱨᱤᱵᱽ ᱟᱨ ᱴᱷᱟᱶ ᱨᱮᱭᱟᱜ ᱧᱩᱛᱩᱢ ᱵᱩᱴᱟᱹ ᱛᱮᱭ ᱯᱷᱚᱴᱮᱞᱟ, ᱚᱱᱟ ᱫᱚᱲᱚ ᱫᱚ ᱵᱤᱱ ᱡᱤᱣᱤᱣᱟᱱ ᱵᱩᱴᱟᱹᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱜᱤᱛᱟᱧᱡᱚᱞᱤ ᱫᱚ ᱨᱚᱵᱤ ᱴᱷᱟᱹᱠᱩᱨᱮ ᱚᱞ ᱟᱠᱟᱫᱟ᱾ ᱱᱚᱣᱟ ᱟᱹᱭᱟᱹᱛ ᱨᱮ ᱜᱤᱛᱟᱧᱡᱚᱞᱤ ᱫᱚ ᱯᱩᱛᱷᱤ ᱧᱩᱛᱩᱢ ᱠᱟᱱᱟ᱾ ᱚᱱᱟ ᱞᱮᱠᱟᱛᱮ ᱱᱚᱣᱟ ᱫᱚ ᱵᱤᱱ ᱡᱤᱣᱤᱣᱟᱱ ᱵᱩᱴᱟᱹᱱ ᱧᱩᱱᱩᱢ ᱫᱚᱲᱚ ᱠᱟᱱᱟ᱾ ᱱᱤᱛᱚᱜ ᱫᱚᱵᱚᱱ ᱟᱸᱡᱚᱢᱟ ᱢᱮᱞᱟᱱ ᱧᱩᱱᱩᱢ ᱫᱚᱲᱚ᱾ ᱚᱠᱟ ᱧᱩᱱᱩᱢ ᱫᱚᱲᱚ ᱛᱮ ᱟᱹᱭᱟᱹᱛ ᱨᱮ ᱡᱟᱦᱟᱱ ᱡᱤᱣᱤᱭᱟᱱ ᱟᱨ ᱵᱤᱱ ᱡᱤᱣᱤᱭᱟᱱ ᱠᱚᱣᱟᱜ ᱡᱟᱹᱛ, ᱛᱷᱚᱠ ᱜᱩᱴ ᱢᱮᱞᱟᱱ ᱥᱟᱺᱦᱤᱡ ᱮ ᱵᱩᱡᱷᱟᱹᱣ ᱦᱚᱪᱚᱭᱟ, ᱚᱱᱟ ᱫᱚ ᱢᱮᱞᱟᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱜᱤᱫᱽᱨᱟᱹ ᱠᱚ ᱯᱟᱲᱦᱟᱜ ᱠᱟᱱᱟ᱾ ᱱᱚᱣᱟ ᱟᱹᱭᱟᱹᱛ ᱨᱮ ᱜᱤᱫᱽᱨᱟᱹ ᱫᱚ ᱢᱮᱞᱟᱱ ᱧᱩᱱᱩᱢ ᱫᱚᱲᱚ ᱠᱟᱱᱟ᱾ ᱡᱤᱣᱤᱭᱟᱱ ᱢᱮᱞᱟᱱ ᱧᱩᱱᱩᱢ ᱫᱚᱲᱚ ᱠᱚᱣᱟᱜ ᱚᱡᱟ ᱞᱟᱜᱟᱛᱚᱜ ᱠᱟᱱ ᱠᱷᱟᱹᱛᱤᱨ ᱢᱮᱞᱟᱱ ᱧᱩᱱᱩᱢ ᱫᱚᱲᱚ ᱵᱟᱨ ᱛᱷᱚᱠ ᱨᱮ ᱦᱟᱹᱴᱤᱧ ᱟᱠᱟᱱᱟ᱾ ᱢᱤᱫ ᱫᱚ ᱡᱤᱣᱤᱭᱟᱱ ᱢᱮᱞᱟᱱ ᱧᱩᱱᱩᱢ ᱫᱚᱲᱚ, ᱫᱚᱥᱟᱨᱟᱜ ᱫᱚ ᱵᱤᱱ ᱡᱤᱣᱤᱭᱟᱱ ᱢᱮᱞᱟᱱ ᱧᱩᱱᱩᱢ ᱫᱚᱲᱚ᱾ ᱡᱤᱣᱤᱭᱟᱱ ᱢᱮᱞᱟᱱ ᱧᱩᱱᱩᱢ ᱫᱚᱲᱚ ᱫᱚ ᱚᱱᱟ ᱠᱚ ᱢᱮᱛᱟᱜᱼᱟ᱾ ᱡᱤᱣᱤᱭᱟᱱ ᱢᱮᱞᱟᱱ ᱧᱩᱱᱩᱢ ᱫᱚᱲᱚ ᱛᱮᱫᱚ ᱡᱟᱦᱟᱱ ᱡᱤᱣᱤᱭᱟᱱ ᱠᱚᱣᱟᱜ ᱡᱟᱹᱛ ᱟᱨ ᱛᱷᱚᱠ ᱜᱩᱴ ᱠᱚ ᱢᱮᱞᱟᱱ ᱛᱮ ᱵᱩᱡᱷᱟᱹᱜᱼᱟ, ᱚᱱᱟ ᱫᱚ ᱡᱤᱣᱤᱭᱟᱱ ᱢᱮᱞᱟᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱪᱮᱬᱮ ᱠᱚ ᱪᱮᱨᱚ ᱵᱮᱨᱚᱜ ᱠᱟᱱᱟ᱾ ᱱᱚᱣᱟ ᱟᱹᱭᱟᱹᱛ ᱨᱮ ᱪᱮᱬᱮ ᱠᱚᱫᱚ ᱡᱤᱣᱤᱭᱟᱱ ᱢᱮᱞᱟᱱ ᱧᱩᱱᱩᱢ ᱫᱚᱲᱚ ᱠᱟᱱᱟ᱾ ᱵᱤᱱ ᱡᱤᱣᱤᱭᱟᱱ ᱢᱮᱞᱟᱱ ᱧᱩᱱᱩᱢ ᱫᱚᱲᱚ ᱫᱚ ᱚᱱᱟ ᱠᱚ ᱢᱮᱛᱟᱜᱼᱟ᱾ ᱟᱹᱭᱟᱹᱛ ᱨᱮᱭᱟᱜ ᱚᱠᱟ ᱧᱩᱱᱩᱢ ᱫᱚᱲᱚ ᱛᱮ ᱵᱤᱱ ᱡᱤᱣᱤᱭᱟᱱ ᱨᱮᱭᱟᱜ ᱢᱮᱞᱟᱱ ᱛᱷᱚᱠ ᱜᱟᱫᱮᱞ ᱜᱩᱴ ᱵᱩᱡᱷᱟᱹᱜᱼᱟ, ᱚᱱᱟ ᱫᱚ ᱵᱤᱱ ᱡᱤᱣᱤᱭᱟᱱ ᱢᱮᱞᱟᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱯᱚᱛᱚᱵ ᱧᱤᱫᱤᱨ ᱠᱚ ᱡᱚᱢ ᱮᱫᱟ᱾ ᱱᱚᱣᱟ ᱟᱹᱭᱟᱹᱛ ᱨᱮ ᱯᱚᱛᱚᱵ ᱫᱚ ᱵᱤᱱ ᱡᱤᱣᱤᱭᱟᱱ ᱢᱮᱞᱟᱱ ᱧᱩᱱᱩᱢ ᱫᱚᱲᱚ ᱠᱟᱱᱟ᱾ ᱱᱤᱛᱚᱜ ᱫᱚᱵᱚᱱ ᱟᱸᱡᱚᱢᱟ ᱜᱩᱴᱟᱱ ᱧᱩᱱᱩᱢ ᱫᱚᱲᱚ᱾ ᱡᱤᱣᱤᱭᱟᱱ ᱟᱨ ᱵᱟᱝᱠᱷᱟᱱ ᱵᱤᱱ ᱡᱤᱣᱤᱭᱟᱱ ᱧᱩᱱᱩᱢ ᱠᱚ ᱥᱮᱞᱮᱫ ᱢᱤᱫ ᱠᱟᱛᱮ ᱢᱤᱫᱴᱟᱝ ᱞᱮᱠᱟ ᱟᱹᱭᱠᱟᱹᱣᱚᱜ ᱠᱷᱟᱱ ᱟᱨ ᱜᱩᱴ ᱨᱮᱭᱟᱜ ᱠᱟᱛᱷᱟᱭ ᱯᱷᱚᱴᱮᱞ ᱠᱷᱟᱱ, ᱚᱱᱟ ᱜᱮ ᱜᱩᱴᱟᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱵᱟᱹᱭᱥᱤ ᱨᱮ ᱟᱭᱢᱟ ᱦᱚᱲ ᱠᱚ ᱥᱮᱴᱮᱨ ᱟᱠᱟᱱᱟ᱾ ᱱᱚᱣᱟ ᱟᱹᱭᱟᱹᱛ ᱨᱮ ᱵᱟᱹᱭᱥᱤ ᱫᱚ ᱜᱩᱴᱟᱱ ᱧᱩᱱᱩᱢ ᱫᱚᱲᱚ ᱠᱟᱱᱟ᱾ ᱱᱤᱛᱚᱜ ᱫᱚᱵᱚᱱ ᱟᱸᱡᱚᱢᱟ ᱫᱩᱨᱤᱵᱟᱱ ᱧᱩᱱᱩᱢ ᱫᱚᱲᱚ᱾ ᱟᱹᱭᱟᱹᱛ ᱨᱮᱭᱟᱜ ᱡᱟᱦᱟᱸ ᱫᱚᱲᱚ ᱠᱚ ᱵᱤᱱ ᱡᱤᱣᱤᱭᱟᱱ ᱡᱟᱹᱭ ᱡᱤᱱᱤᱥ ᱮᱢᱟᱱ ᱠᱚᱨᱮᱱᱟᱜ ᱧᱩᱛᱩᱢ ᱞᱟᱹᱭᱚᱜ ᱠᱷᱟᱱ, ᱚᱱᱟ ᱜᱮ ᱫᱩᱨᱤᱵᱟᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱪᱤᱱᱤ ᱫᱚ ᱦᱮᱲᱮᱢ ᱜᱮᱭᱟ᱾ ᱱᱚᱣᱟ ᱟᱹᱭᱟᱹᱛ ᱨᱮ ᱪᱤᱱᱤ ᱫᱚ ᱦᱩᱭᱩᱜ ᱠᱟᱱᱟ ᱫᱩᱨᱤᱵᱟᱱ ᱧᱩᱱᱩᱢ ᱫᱚᱲᱚ᱾ ᱫᱩᱨᱤᱵᱟᱱ ᱧᱩᱱᱩᱢ ᱫᱚᱲᱚ ᱫᱚ ᱟᱨᱦᱚᱸ ᱵᱟᱨ ᱛᱷᱚᱠ ᱨᱮ ᱦᱟᱹᱴᱤᱧ ᱟᱠᱟᱱᱟ, ᱡᱮᱞᱮᱠᱟ, ᱢᱤᱫ ᱫᱚ ᱞᱮᱠᱷᱟᱜ ᱫᱩᱨᱤᱵᱟᱱ ᱧᱩᱱᱩᱢ ᱫᱚᱲᱚ ᱟᱨ ᱫᱚᱥᱟᱨᱟᱜ ᱫᱚ ᱵᱟᱝ ᱞᱮᱠᱷᱟᱜ ᱫᱩᱨᱤᱵᱟᱱ ᱧᱩᱱᱩᱢ ᱫᱚᱲᱚ᱾ ᱞᱮᱠᱷᱟᱜ ᱫᱩᱨᱤᱵᱟᱱ ᱧᱩᱱᱩᱢ ᱫᱚᱲᱚ ᱫᱚ ᱚᱱᱟ ᱠᱚ ᱢᱮᱛᱟᱜᱼᱟ, ᱡᱟᱦᱟᱸ ᱫᱩᱨᱤᱵᱟᱱ ᱧᱩᱱᱩᱢ ᱫᱚᱲᱚ ᱠᱚ ᱞᱮᱠᱷᱟ ᱜᱟᱱᱚᱜᱼᱟ, ᱚᱱᱟ ᱜᱮ ᱞᱮᱠᱷᱟᱜ ᱫᱩᱨᱤᱵᱟᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱩᱢᱩᱞ ᱵᱟᱹᱵᱩᱣᱟᱜ ᱵᱟᱨᱭᱟ ᱢᱳᱵᱟᱭᱤᱞ ᱢᱮᱱᱟᱜᱼᱟ᱾ ᱱᱚᱣᱟ ᱟᱹᱭᱟᱹᱛ ᱨᱮ ᱢᱳᱵᱟᱭᱤᱞ ᱫᱚ ᱞᱮᱠᱷᱟᱜ ᱫᱩᱨᱤᱵᱟᱱ ᱧᱩᱱᱩᱢ ᱫᱚᱲᱚ ᱠᱚ ᱠᱟᱱᱟ᱾ ᱵᱟᱝ ᱞᱮᱠᱷᱟᱜ ᱫᱩᱨᱤᱵᱟᱱ ᱧᱩᱱᱩᱢ ᱫᱚᱲᱚ ᱫᱚ ᱚᱱᱟ ᱠᱚ ᱢᱮᱛᱟᱜᱼᱟ, ᱡᱟᱦᱟᱸ ᱧᱩᱱᱩᱢ ᱫᱚᱲᱚ ᱛᱮ ᱡᱟᱹᱭ ᱡᱤᱱᱤᱥ ᱠᱚᱨᱮᱱᱟᱜ ᱛᱤᱱ ᱜᱚᱴᱟᱝ ᱛᱮᱫ ᱞᱮᱠᱷᱟ ᱵᱟᱝ ᱜᱟᱱᱚᱜ ᱠᱷᱟᱱ, ᱚᱱᱟ ᱜᱮ ᱵᱟᱝ ᱞᱮᱠᱷᱟᱜ ᱫᱩᱨᱤᱵᱟᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱩᱛᱩ ᱨᱮ ᱵᱩᱞᱩᱝ ᱠᱷᱟᱨᱟ ᱟᱠᱟᱱᱟ᱾ ᱱᱚᱣᱟ ᱟᱹᱭᱟᱹᱛ ᱨᱮ ᱵᱩᱞᱩᱝ ᱫᱚ ᱵᱟᱝ ᱞᱮᱠᱷᱟᱜ ᱫᱩᱨᱤᱵᱟᱱ ᱧᱩᱱᱩᱢ ᱫᱚᱲᱚ ᱠᱟᱱᱟ᱾ ᱱᱤᱛᱚᱜ ᱫᱚᱵᱚᱱ ᱟᱸᱡᱚᱢᱟ ᱜᱩᱱᱟᱱ ᱧᱩᱱᱩᱢ ᱫᱚᱲᱚ᱾ ᱟᱹᱭᱟᱹᱛ ᱨᱮᱭᱟᱜ ᱚᱠᱟ ᱧᱩᱱᱩᱢ ᱜᱩᱱ, ᱫᱷᱚᱨᱚᱢ ᱟᱹᱭᱟᱹ ᱥᱮ ᱵᱷᱟᱵᱽ, ᱫᱩᱞᱟᱹᱲ ᱮᱢᱟᱱ ᱨᱮᱭᱟᱜ ᱧᱩᱛᱩᱢᱮ ᱯᱷᱚᱴᱮᱞᱟ, ᱚᱱᱟ ᱜᱮ ᱜᱩᱱᱟᱱ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱫᱟᱭᱟ ᱫᱚ ᱢᱟᱹᱱᱢᱤᱭᱟᱜ ᱢᱟᱨᱟᱝ ᱫᱷᱚᱨᱚᱢ ᱠᱟᱱᱟ᱾ ᱱᱚᱣᱟ ᱟᱹᱭᱟᱹᱛ ᱨᱮ ᱫᱟᱭᱟ ᱫᱚ ᱦᱩᱭᱩᱜ ᱠᱟᱱᱟ ᱜᱩᱱᱟᱱ ᱧᱩᱱᱩᱢ ᱫᱚᱲᱚ᱾ ᱱᱤᱛᱚᱜ ᱫᱚᱵᱚᱱ ᱟᱸᱡᱚᱢᱟ ᱠᱟᱱᱣᱟᱨᱤ ᱧᱩᱱᱩᱢ ᱫᱚᱲᱚ᱾ ᱡᱟᱦᱟᱸ ᱫᱚᱲᱚ ᱛᱮ ᱠᱟᱹᱢᱤ ᱨᱮᱭᱟᱜ ᱧᱩᱛᱩᱢ ᱛᱮᱫ ᱩᱫᱩᱜ ᱥᱚᱫᱚᱨᱚᱜ ᱠᱷᱟᱱ, ᱚᱱᱟ ᱜᱮ ᱠᱟᱱᱣᱟᱨᱤ ᱧᱩᱱᱩᱢ ᱫᱚᱲᱚ ᱠᱚ ᱢᱮᱛᱟᱜᱼᱟ᱾ ᱡᱮᱞᱮᱠᱟ, ᱚᱠᱛᱚ ᱨᱮ ᱡᱚᱢ ᱧᱩ ᱜᱮ ᱦᱚᱲᱢᱚ ᱱᱟᱯᱟᱭᱮ ᱫᱚᱦᱚᱭᱟ᱾ ᱱᱚᱣᱟ ᱟᱹᱭᱟᱹᱛ ᱨᱮ ᱡᱚᱢ ᱧᱩ ᱫᱚ ᱦᱩᱭᱩᱜ ᱠᱟᱱᱟ ᱠᱟᱱᱣᱟᱨᱤ ᱧᱩᱱᱩᱢ ᱫᱚᱲᱚ᱾